ᱡᱟᱦᱟᱸᱭ ᱜᱮ ᱛᱟᱵᱚᱱ ᱪᱟᱹᱥᱤ ᱦᱚᱯᱚᱱ ᱠᱚ ᱢᱮᱱᱟᱜ ᱯᱮᱭᱟ ᱟᱨ ᱦᱩᱲᱩ ᱠᱚᱯᱮ ᱟᱹᱠᱷᱨᱤᱧᱮᱜᱼᱟ ᱛᱟᱵᱚᱱ, ᱛᱚ ᱟᱹᱰᱤ ᱥᱟᱵᱚᱫᱷᱟᱱ ᱠᱟᱛᱮ ᱟᱹᱠᱷᱨᱤᱧ ᱯᱮ ᱛᱟᱵᱚᱱ᱾ ᱟᱨ ᱛᱮᱦᱮᱧ ᱡᱟᱦᱟᱸᱭ ᱦᱩᱲᱩ ᱠᱚ ᱤᱫᱤᱭᱮᱜᱼᱟ, ᱱᱩᱠᱩ ᱟᱠᱚᱣᱟᱜ ᱫᱚᱱᱰᱤ ᱛᱮᱫᱚ ᱟᱨ ᱵᱟᱝᱢᱟ ᱟᱠᱚᱣᱟᱜ ᱠᱤᱞᱳ ᱛᱮᱫᱚ ᱛᱟᱠᱚ 60 ᱠᱤᱞᱳ ᱦᱩᱭᱩᱜᱼᱟ, ᱡᱟᱦᱟᱸ ᱚᱱᱟ ᱫᱚ ᱟᱵᱚ ᱱᱤᱡᱮᱨᱟᱜ ᱳᱡᱚᱱ ᱛᱮᱵᱚᱱ ᱟᱹᱠᱷᱨᱤᱧ ᱠᱷᱟᱱ ᱫᱚ ᱟᱨ ᱵᱟᱝᱢᱟ ᱵᱚ ᱠᱤᱞᱳᱭ ᱠᱷᱟᱱ ᱫᱚ ᱚᱱᱟ ᱫᱚ 80 ᱠᱤᱞᱳ ᱪᱮᱛᱟᱱ ᱨᱮ ᱦᱤᱡᱩᱜᱼᱟ᱾ ᱛᱟᱨ ᱢᱟᱱᱮ ᱵᱷᱟᱹᱵᱤ ᱯᱮ, ᱢᱤᱫᱴᱟᱝ ᱪᱟᱹᱥᱤ ᱟᱨ ᱵᱟᱝᱢᱟ ᱢᱤᱫᱴᱟᱝ ᱵᱚᱥᱛᱟ ᱨᱮ ᱟᱠᱚ 20 ᱠᱤᱞᱳ ᱪᱮᱛᱟᱱ ᱨᱮᱠᱚ ᱤᱫᱤᱭᱮᱜᱼᱟ ᱦᱩᱲᱩ ᱠᱩᱢᱵᱽᱲᱩ ᱠᱟᱛᱮᱫ᱾ ᱛᱚ ᱩᱱᱠᱩ ᱟᱞᱮ ᱛᱮᱦᱮᱧ ᱱᱚᱰᱮ ᱞᱮ ᱥᱟᱵ ᱟᱠᱟᱫ ᱠᱚᱜᱮᱭᱟ᱾ ᱟᱨ ᱱᱚᱰᱮ ᱡᱮᱛᱮ ᱵᱮᱲᱮ ᱟᱞᱮ ᱞᱮ ᱧᱮᱞᱮᱜᱼᱟ 60 ᱠᱤᱞᱳ ᱜᱮ ᱦᱩᱭᱩᱜ ᱠᱟᱱᱟ, ᱟᱨ ᱚᱸᱰᱮ ᱡᱮᱛᱮ ᱵᱮᱲᱮ ᱟᱞᱮ ᱞᱮ ᱢᱮᱱᱮᱜᱼᱟ, ᱟᱞᱮ ᱢᱤᱫ ᱫᱷᱟᱣ ᱞᱮ ᱳᱡᱚᱱ ᱠᱟᱛᱮᱫ ᱱᱚᱣᱟ ᱞᱮ ᱧᱮᱞ ᱵᱤᱰᱟᱹᱣᱟ ᱛᱤᱱᱟᱹᱜ ᱦᱩᱭᱩᱜ ᱠᱟᱱᱟ᱾ ᱵᱚᱥᱛᱟ ᱨᱮ ᱢᱤᱢᱤᱫᱴᱟᱝ ᱦᱩᱭᱩᱜ ᱠᱟᱱᱟ 65 ᱟᱨ ᱢᱤᱢᱤᱫᱴᱟᱝ ᱦᱩᱭᱩᱜ ᱠᱟᱱᱟ 67, ᱱᱚᱝᱠᱟ ᱦᱚᱸ ᱦᱩᱭᱩᱜ ᱠᱟᱱ ᱜᱮᱭᱟ, ᱨᱟᱠᱟᱵ ᱠᱟᱱ ᱜᱮᱭᱟ᱾ ᱛᱚ ᱟᱞᱮ ᱚᱱᱟ ᱞᱮ ᱧᱮᱞ ᱠᱮᱜᱼᱟ, ᱪᱮᱠ ᱠᱮᱜᱼᱟ ᱞᱮ, ᱡᱮᱛᱮ ᱵᱮᱲᱮ ᱟᱞᱮᱭᱟᱜ ᱱᱤᱡᱚᱨ ᱫᱚᱱᱰᱤ ᱛᱮ ᱟᱹᱜᱩ ᱠᱟᱛᱮᱫ, ᱩᱱ ᱡᱚᱦᱚᱜ ᱚᱱᱟ ᱫᱚ 80 ᱠᱤᱞᱳ ᱪᱮᱛᱟᱱ ᱨᱮ ᱨᱟᱠᱟᱵ ᱮᱱᱟ᱾ ᱟᱨ ᱡᱮᱛᱮ ᱵᱮᱲᱮ ᱩᱱ ᱡᱚᱦᱚᱜ ᱟᱞᱮ ᱞᱮ ᱥᱟᱵ ᱠᱮᱫ ᱠᱚᱣᱟ, ᱟᱫᱚ ᱠᱚ ᱢᱮᱱᱮᱜᱼᱟ, ᱯᱟᱞᱮᱱ ᱪᱮᱫ ᱪᱚᱝ ᱚᱥᱩᱵᱤᱫᱷᱟ ᱛᱟᱦᱮᱸ ᱠᱟᱱᱟ ᱱᱚᱣᱟ ᱫᱚᱱᱰᱤ ᱨᱮ, ᱚᱱᱟᱛᱮ ᱵᱟᱝ ᱯᱟᱞᱮ ᱨᱟᱠᱟᱵ ᱠᱟᱱ ᱛᱟᱦᱮᱱ ᱜᱮᱭᱟ, ᱟᱞᱮ ᱞᱮ ᱵᱷᱩᱞ ᱟᱠᱟᱜᱼᱟ ᱢᱮᱱᱛᱮ ᱠᱚ ᱢᱮᱱᱮᱜᱼᱟ᱾ ᱟᱨ ᱚᱱᱟ ᱯᱚᱨᱮ ᱦᱚᱸ ᱟᱞᱮ ᱟᱠᱚ ᱞᱮ ᱡᱩᱨ ᱟᱠᱟᱫ ᱠᱚᱜᱮᱭᱟ᱾ ᱟᱨ ᱱᱩᱠᱩ ᱡᱟᱦᱟᱸ ᱜᱮ ᱦᱟᱸᱰᱮ ᱱᱟᱰᱮ ᱠᱷᱚᱱ ᱠᱚ ᱟᱹᱜᱩ ᱟᱠᱟᱜᱼᱟ, ᱠᱷᱟᱛᱟ ᱨᱮᱦᱚᱸ ᱞᱮ ᱧᱮᱞ ᱠᱮᱜᱼᱟ, ᱡᱚᱛᱚ ᱦᱚᱲᱟᱜ ᱜᱮ 60 ᱠᱤᱞᱳ, 61 ᱠᱤᱞᱳ ᱱᱤᱝᱠᱟᱹ ᱜᱮ ᱛᱟᱠᱚ ᱨᱟᱠᱟᱵ ᱟᱠᱟᱱᱟ ᱡᱚᱛᱚ ᱦᱚᱲᱟᱜ, ᱢᱟᱱᱮ ᱳᱡᱚᱱ ᱨᱮ ᱛᱟᱠᱚ ᱚᱱᱠᱟ ᱞᱮ ᱧᱮᱞ ᱠᱮᱜᱼᱟ᱾ ᱦᱟᱱᱟ ᱱᱚᱣᱟ ᱟᱹᱛᱩ ᱨᱮᱭᱟᱜ ᱠᱷᱟᱛᱟ ᱠᱚᱦᱚᱸ ᱡᱚᱛᱚ ᱞᱮ ᱧᱮᱞ ᱦᱚᱪᱚ ᱠᱮᱫ ᱠᱚᱣᱟ ᱟᱨ ᱫᱮᱠᱷᱟᱣᱟᱫ ᱞᱮ ᱜᱮᱭᱟ ᱠᱚ, ᱡᱚᱛᱚ ᱜᱮ ᱚᱱᱠᱟ 61, 62 ᱠᱤᱞᱳ ᱜᱮ ᱦᱩᱭ ᱟᱠᱟᱱᱟ᱾ ᱛᱚ ᱵᱷᱟᱹᱵᱤᱭᱮᱫᱼᱟ ᱞᱮ ᱮᱱᱠᱷᱟᱱ ᱫᱚ ᱜᱚᱴᱟ ᱴᱚᱞᱟ ᱨᱮ ᱱᱩᱠᱩ ᱫᱚ ᱱᱚᱝᱠᱟ ᱜᱮᱠᱚ ᱮᱲᱮᱭᱮᱫ ᱠᱚᱣᱟ᱾ ᱛᱚ ᱡᱟᱦᱟᱸᱭ ᱜᱮ ᱛᱟᱵᱚᱱ ᱟᱯᱮ ᱚᱱᱠᱟ ᱜᱮ ᱪᱟᱹᱥᱤ ᱦᱚᱯᱚᱱ ᱠᱚ ᱢᱮᱱᱟᱜ ᱯᱮᱭᱟ ᱛᱟᱵᱚᱱ, ᱟᱨ ᱦᱩᱲᱩ ᱠᱚᱯᱮ ᱟᱹᱠᱷᱨᱤᱧᱮᱫᱼᱟ ᱛᱟᱵᱚᱱ ᱚᱲᱟᱜ ᱨᱮ, ᱟᱹᱛᱩ ᱨᱮ, ᱟᱨ ᱜᱩᱫᱟᱢ ᱵᱟᱝ ᱤᱫᱤ ᱠᱟᱛᱮᱫ, ᱛᱚ ᱟᱹᱰᱤ ᱥᱟᱵᱚᱫᱷᱟᱱ ᱛᱮ ᱛᱟᱵᱚᱱ ᱟᱹᱠᱷᱨᱤᱧ ᱯᱮ᱾ ᱟᱯᱮ ᱦᱚᱸ ᱛᱟᱵᱚᱱ ᱪᱮᱠ ᱯᱮ, ᱡᱟᱦᱟᱸ ᱜᱮ ᱟᱵᱚ ᱩᱫᱽᱜᱟᱹᱨ ᱫᱟᱜ ᱵᱟᱝᱢᱟ ᱢᱚᱞᱚᱝ ᱫᱟᱜ ᱡᱚᱫ ᱠᱟᱛᱮᱫ ᱟᱵᱚ ᱵᱚᱱ ᱠᱷᱟᱴᱟᱣ ᱟᱠᱟᱱᱟ, ᱟᱨ ᱟᱵᱚ ᱟᱹᱠᱷᱨᱤᱧ ᱨᱮ ᱪᱮᱫᱟᱜ ᱩᱱᱟᱹᱜ ᱟᱵᱚ ᱰᱷᱤᱞᱟᱹ ᱵᱚᱱ ᱛᱟᱦᱮᱱᱟ, ᱟᱵᱚ ᱦᱚᱸᱵᱚᱱ ᱧᱮᱞᱟ᱾ ᱟᱨ ᱵᱮᱥᱛᱮ ᱟᱹᱠᱷᱨᱤᱧ ᱢᱟᱵᱚᱱ, ᱟᱵᱚ ᱦᱚᱸ ᱟᱵᱚᱣᱟᱜ ᱯᱚᱨᱤᱥᱨᱚᱢ ᱨᱮᱭᱟᱜ ᱯᱷᱚᱞ ᱦᱚᱸᱵᱚᱱ ᱧᱟᱢ ᱢᱟ, ᱟᱨ ᱱᱚᱝᱠᱟ ᱟᱞᱚᱵᱚᱱ ᱮᱲᱮ ᱦᱚᱪᱚᱜ ᱢᱟ ᱱᱩᱠᱩ ᱪᱷᱟᱹᱛᱤᱠ ᱠᱚᱴᱷᱮᱱ ᱦᱚᱸ᱾ ᱟᱨ ᱱᱚᱝᱠᱟ ᱠᱚ ᱤᱫᱤᱭᱮᱫᱼᱟ᱾ ᱟᱨ ᱥᱤᱫᱷᱟ ᱥᱚᱲᱚᱠ ᱟᱯᱮ ᱯᱮ ᱧᱮᱞ ᱫᱟᱲᱮᱭᱟᱜᱼᱟ ᱱᱤᱛᱚᱝ ᱱᱚᱰᱮ ᱠᱤᱞᱳ ᱨᱮ ᱱᱟᱦᱟᱜ ᱡᱟᱦᱟᱸ ᱵᱚᱥᱛᱟ ᱠᱚ ᱮᱢᱟ, ᱚᱱᱟ ᱯᱮ ᱧᱮᱞ ᱫᱟᱲᱮᱭᱟᱜᱼᱟ᱾ ᱚᱱᱟ ᱫᱚ ᱡᱟᱦᱟᱸ ᱱᱟᱦᱟᱜ ᱨᱟᱠᱟᱵᱼᱟ, ᱚᱱᱟ ᱧᱮᱞ ᱦᱚᱪᱚᱭᱮᱫ ᱯᱮᱭᱟ᱾ ᱟᱨ ᱱᱚᱣᱟ ᱫᱚ ᱱᱟᱦᱟᱜ ᱟᱞᱮᱭᱟᱜ ᱱᱤᱡᱮᱨᱟᱜ ᱫᱚᱱᱰᱤ ᱨᱮ, ᱟᱨ ᱟᱠᱚᱣᱟᱜ ᱨᱮᱫᱚ ᱦᱩᱱᱟᱹᱝ ᱚᱱᱟ ᱫᱚ ᱠᱚᱢ ᱜᱮ ᱫᱮᱠᱷᱟᱣᱟ, ᱡᱟᱦᱟᱸ ᱠᱤ 20 ᱠᱤᱞᱳ ᱢᱟᱭᱱᱟᱥ ᱠᱟᱛᱮ ᱫᱮᱠᱷᱟᱣᱟᱭ᱾ ᱛᱚ ᱥᱤᱫᱷᱟ ᱥᱚᱲᱚᱠ ᱱᱚᱣᱟ ᱵᱚᱥᱛᱟ ᱠᱤᱱᱛᱩ ᱞᱮ ᱟᱹᱜᱩᱭᱟ, ᱧᱮᱞᱟᱵᱚᱱ᱾ ᱟᱯᱮᱭᱟᱜ ᱚᱱᱠᱟ ᱵᱚᱥᱛᱟ ᱦᱩᱲᱩ ᱪᱮᱛᱟᱱ ᱨᱮ ᱵᱟᱠᱚ ᱫᱩᱲᱩᱵᱼᱟ ᱪᱟᱹᱥᱤ, ᱵᱟᱲᱟᱭ ᱜᱮᱭᱟᱢ ᱛᱚ? ᱧᱮᱞ ᱢᱮ, ᱱᱚᱣᱟ ᱱᱤᱛᱚᱜ ᱦᱩᱭᱱᱟ 74 ᱠᱤᱞᱳ, 740, ᱜᱨᱟᱢ᱾ ᱟᱨ ᱱᱚᱣᱟ ᱫᱚ ᱦᱩᱱᱟᱹᱝ ᱟᱠᱚᱣᱟᱜ ᱨᱮᱫᱚ ᱦᱩᱱᱟᱹᱝ ᱢᱤᱱᱤᱢᱟᱢ 50 ᱠᱤᱞᱳ ᱯᱟᱠᱷᱟᱯᱟᱠᱷᱤ ᱦᱤᱡᱩᱜᱼᱟ᱾ ᱛᱚ ᱟᱞᱮ ᱦᱟᱱᱟ ᱱᱚᱣᱟ ᱚᱱᱠᱟᱜᱮ ᱯᱮᱭᱟ ᱯᱩᱱᱭᱟᱹ ᱵᱚᱥᱛᱟ ᱡᱮᱛᱮ ᱵᱮᱲᱟ ᱠᱚ ᱳᱡᱚᱱᱮᱜᱼᱟ, ᱩᱱ ᱡᱚᱦᱚᱜ ᱜᱮ ᱟᱞᱮ ᱞᱮ ᱥᱟᱵ ᱠᱮᱫ ᱠᱚᱣᱟ᱾ ᱟᱨ ᱱᱩᱠᱩ ᱛᱟᱭᱚᱢ ᱫᱚᱠᱚ ᱢᱮᱱᱟ ᱵᱷᱩᱞ ᱟᱠᱟᱫ ᱞᱮ, ᱟᱨ ᱱᱚᱣᱟ ᱫᱚ ᱯᱟᱞᱮᱱ ᱪᱮᱫ ᱪᱚ ᱪᱤᱠᱟᱹ ᱞᱮᱱᱟ ᱢᱮᱥᱤᱱ, ᱚᱱᱟ ᱦᱚᱸ ᱠᱟᱛᱷᱟ ᱦᱚᱸᱠᱚ ᱢᱮᱱᱮᱫ ᱜᱮᱭᱟ᱾ ᱟᱫᱚ ᱱᱩᱠᱩ ᱱᱟᱦᱟᱜ ᱱᱚᱝᱠᱟ ᱞᱮ ᱢᱮᱱ ᱟᱠᱟᱫ ᱠᱚᱣᱟ, ᱟᱨ ᱱᱚᱝᱠᱟ ᱟᱞᱚᱯᱮ ᱠᱟᱹᱢᱤᱭᱟ ᱢᱮᱱᱛᱮ ᱱᱚᱝᱠᱟ ᱦᱚᱸᱞᱮ ᱢᱮᱱ ᱟᱠᱟᱫ ᱠᱚᱜᱮᱭᱟ᱾ ᱟᱨ ᱧᱮᱞ ᱫᱟᱲᱮᱭᱟᱜ ᱠᱟᱱᱟ ᱯᱮ, ᱥᱤᱫᱷᱟᱹ ᱥᱚᱲᱚᱠ ᱱᱚᱣᱟ ᱢᱮᱱᱟᱜᱼᱟ 80 ᱠᱤᱞᱳ 990 ᱜᱨᱟᱢ᱾ ᱟᱨ ᱱᱚᱣᱟ ᱡᱩᱫᱤ ᱟᱠᱚᱣᱟᱜ ᱫᱚᱱᱰᱤ ᱨᱮᱢ ᱯᱚᱠᱟᱣᱟ, ᱮᱱᱠᱷᱟᱱ ᱫᱚ ᱱᱚᱣᱟ ᱢᱤᱱᱤᱢᱟᱢ 61 ᱠᱤᱞᱳ ᱜᱮ ᱦᱤᱡᱩᱜᱼᱟ᱾ ᱟᱨ ᱛᱚ ᱱᱚᱝᱠᱟ ᱫᱚᱱᱰᱤ ᱢᱟᱨᱟᱣᱮᱫᱼᱟ ᱠᱚ, ᱡᱟᱦᱟᱸᱭ ᱠᱤ ᱢᱤᱫᱴᱟᱝ ᱵᱚᱥᱛᱟ ᱨᱮ ᱟᱠᱚ 20 ᱠᱤᱞᱳ ᱠᱷᱚᱱ ᱪᱮᱛᱟᱱ ᱦᱩᱲᱩ ᱠᱚ ᱤᱫᱤᱭᱮᱫᱼᱟ᱾ ᱛᱚ ᱱᱚᱣᱟ ᱠᱷᱚᱱ ᱛᱟᱵᱚᱱ ᱥᱟᱵᱚᱫᱷᱟᱱ ᱨᱮ ᱛᱟᱦᱮᱱ ᱯᱮ ᱛᱟᱵᱚᱱ, ᱟᱨ ᱟᱹᱠᱷᱨᱤᱧ ᱯᱮ ᱛᱟᱵᱚᱱ, ᱢᱟᱱᱟ ᱫᱚ ᱵᱟᱝᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱢᱤᱢᱤᱫᱴᱮᱡ ᱞᱟᱭᱤᱠ ᱯᱮ ᱛᱟᱵᱚᱱ, ᱟᱨ ᱟᱹᱰᱤ ᱞᱟᱜᱮ ᱛᱟᱵᱚᱱ ᱟᱵᱚᱨᱮᱱ ᱪᱟᱹᱥᱤ ᱠᱚᱴᱷᱮᱱ ᱥᱮᱭᱟᱨ ᱢᱟ, ᱡᱮᱢᱛᱤ ᱟᱵᱚ ᱥᱟᱱᱛᱟᱲ ᱦᱚᱯᱚᱱ ᱪᱟᱹᱥᱤ ᱠᱚ ᱟᱞᱚ ᱠᱚ ᱦᱚᱭᱨᱟᱱᱚᱜ ᱢᱟ᱾